ᱴᱚᱞᱟ ᱨᱮᱠᱚ ᱢᱤᱛᱟᱹᱧᱟ ᱪᱟᱹᱴᱩᱣᱟᱹ, ᱪᱟᱹᱴᱩᱣᱟᱹ᱾ ᱢᱚᱱᱮ ᱛᱤᱧ ᱢᱮᱱᱟ ᱪᱮᱫ ᱤᱧ ᱠᱷᱟᱹᱴᱩᱣᱟᱹᱭ᱾ ᱡᱩᱜᱽ ᱡᱟᱢᱟᱱᱟ ᱵᱚᱫᱚᱞᱮᱱᱟ, ᱡᱚᱛᱚ ᱜᱮ ᱞᱟᱹᱴᱩ ᱢᱳᱵᱟᱭᱤᱞ᱾ ᱡᱩᱜᱽ ᱡᱟᱢᱟᱱᱟ ᱵᱚᱫᱚᱞᱮᱱᱟ, ᱡᱚᱛᱚ ᱜᱮ ᱞᱟᱹᱴᱩ ᱢᱳᱵᱟᱭᱤᱞ᱾ ᱡᱚᱦᱟᱨ ᱜᱟᱛᱮ ᱠᱚ, BH production ᱨᱮᱱᱟᱜ ᱵᱞᱚᱜ ᱵᱟᱹᱵᱩ ᱤᱭᱩᱴᱩᱵᱽ ᱪᱮᱱᱮᱞ ᱡᱚᱛᱚ ᱦᱚᱲᱤᱧ ᱥᱟᱹᱜᱩᱱ ᱫᱟᱨᱟᱢ ᱮᱫ ᱯᱮ᱾ ᱡᱟᱦᱟᱸᱭ ᱠᱚ ᱱᱚᱣᱟ ᱪᱮᱱᱮᱞ ᱥᱟᱶᱛᱮ ᱡᱚᱯᱲᱟᱣ ᱢᱮᱱᱟᱜ ᱵᱚᱱᱟ, ᱩᱱᱠᱩ ᱥᱟᱭ ᱥᱟᱭ ᱥᱟᱨᱦᱟᱣ ᱪᱟᱞ ᱟᱯᱮ ᱠᱟᱱᱟ, ᱟᱨ ᱡᱟᱦᱟᱸᱭ ᱠᱚ ᱱᱤᱛ ᱦᱚᱸ ᱵᱟᱵᱚᱱ ᱡᱚᱯᱲᱟᱣ ᱠᱟᱱ, ᱩᱱᱠᱩ ᱴᱷᱮᱱ ᱟᱨᱫᱟᱥ ᱱᱮᱦᱚᱨ, ᱞᱟᱛᱟᱨ ᱨᱮ ᱥᱟᱵᱥᱠᱨᱟᱭᱤᱵ ᱵᱟᱴᱚᱱ ᱢᱮᱱᱟᱜᱼᱟ, ᱚᱱᱟ ᱥᱟᱵᱥᱠᱨᱟᱭᱤᱵ ᱵᱟᱴᱚᱱ ᱚᱛᱟ ᱠᱟᱛᱮ ᱱᱚᱣᱟ ᱪᱮᱱᱮᱞ ᱥᱟᱶᱛᱮ ᱡᱚᱯᱲᱟᱣᱚᱜ ᱛᱟᱵᱚᱱ ᱯᱮ᱾ ᱛᱤᱦᱤᱧ ᱫᱚ ᱵᱟᱨᱭᱟ latest Santali music video update ᱛᱮᱧ ᱥᱮᱴᱮᱨ ᱟᱠᱟᱱᱟ᱾ ᱡᱟᱦᱟᱸ ᱯᱩᱭᱞᱩ ᱢᱤᱭᱩᱡᱤᱠ ᱵᱷᱤᱰᱤᱭᱳ ᱫᱚ ᱦᱩᱭᱩᱜ ᱠᱟᱱᱟ ᱡᱩᱜᱽ ᱡᱟᱢᱟᱱᱟ᱾ ᱱᱚᱣᱟ ᱨᱮᱫᱚ ᱥᱮᱨᱮᱧ ᱥᱟᱶᱛᱮ ᱞᱤᱨᱤᱠ ᱠᱤᱱ ᱚᱞ ᱟᱠᱟᱫᱟ, ᱡᱟᱦᱟᱸ ᱫᱚ ᱚᱥᱳᱠ ᱴᱩᱰᱩ ᱟᱨ ᱥᱮᱨᱮᱧ ᱟᱠᱟᱫᱟ ᱠᱤᱱ ᱥᱟᱶᱛᱮ ᱥᱩᱥᱤᱱᱛᱟ᱾ ᱢᱤᱭᱩᱡᱤᱠ ᱛᱟᱞᱟ ᱛᱮᱠᱤᱱ ᱜᱟᱜ ᱜᱟᱵᱟᱱ ᱟᱠᱟᱫᱟ ᱠᱮᱵᱷᱤᱱ ᱦᱮᱢᱵᱨᱚᱢ᱾ ᱠᱳᱨᱤᱭᱳᱜᱨᱟᱯᱷᱤ ᱡᱟᱦᱟᱸᱭ ᱫᱚ ᱮᱱᱮᱡ ᱠᱟᱱᱟ ᱠᱤᱱ, ᱮᱱᱮᱡ ᱠᱤᱱ ᱥᱟᱯᱲᱟᱣ ᱟᱠᱟᱫᱟ, ᱩᱱᱠᱤᱱ ᱫᱚ ᱦᱩᱭᱩᱜ ᱠᱟᱱᱟ ᱥᱩᱢᱚᱱᱛᱚ ᱴᱩᱰᱩ᱾ ᱵᱷᱤᱰᱤᱭᱳ ᱨᱮᱱᱟᱜ ᱥᱚᱢᱚᱥᱛᱚ ᱞᱮᱠᱟᱱ ᱠᱷᱚᱨᱪᱟ ᱠᱤᱱ ᱮᱢ ᱟᱠᱟᱫᱟ ᱨᱤᱢᱞᱮᱠᱥ ᱴᱩᱰᱩ᱾ ᱠᱮᱢᱮᱨᱟ ᱟᱠᱟᱫᱟ ᱠᱤᱱ ᱚᱵᱷᱤᱱᱟᱱᱫ᱾ ᱟᱨ ᱱᱚᱣᱟ ᱵᱷᱤᱰᱤᱭᱳ ᱠᱤᱱ ᱜᱟᱜ ᱜᱟᱱᱟᱝ ᱛᱟᱞᱟ ᱛᱮᱠᱤᱱ ᱥᱟᱡᱟᱣ ᱥᱟᱯᱲᱟᱣ ᱟᱠᱟᱫᱟ, ᱩᱱᱠᱤᱱ ᱫᱚᱠᱤᱱ ᱦᱩᱭᱩᱜ ᱠᱟᱱᱟ ᱡᱟᱦᱟᱸᱭ ᱫᱚ ᱵᱤᱱᱳᱫ ᱟᱨ ᱥᱚᱧᱡᱚᱭ᱾ ᱞᱤᱰ ᱨᱳᱞ ᱞᱮᱠᱟᱛᱮ ᱡᱟᱦᱟᱸᱭ ᱫᱚ ᱦᱤᱨᱳ ᱦᱤᱨᱳᱭᱤᱱ ᱞᱮᱠᱟᱛᱮ ᱵᱚᱱ ᱧᱮᱞ ᱧᱟᱢᱮᱫ ᱠᱚᱣᱟ ᱚᱥᱳᱠ, ᱚᱱᱩ ᱟᱨ ᱡᱩᱞᱤ᱾ ᱱᱚᱣᱟ ᱥᱮᱨᱮᱧ ᱫᱚ ᱥᱚᱢᱨᱟᱴ ᱥᱟᱱᱛᱷᱟᱞ ᱯᱷᱚᱨᱮᱵᱷᱟᱨ ᱤᱭᱩᱴᱩᱵᱽ ᱪᱮᱱᱮᱞ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱮᱢ ᱟᱠᱟᱫᱼᱟ, ᱟᱨ ᱵᱟᱝᱠᱷᱟᱱ ᱪᱮᱛᱟᱱ ᱨᱮ ᱟᱭ ᱵᱟᱴᱚᱱ ᱢᱮᱱᱟᱜᱼᱟ, ᱚᱱᱟ ᱟᱭ ᱵᱟᱴᱚᱱ ᱨᱮ ᱠᱞᱤᱠ ᱠᱟᱛᱮ ᱱᱚᱣᱟ ᱵᱷᱤᱰᱤᱭᱳ ᱵᱚᱱ ᱪᱮᱠ ᱟᱣᱩᱴ ᱫᱟᱲᱮᱭᱟᱜᱼᱟ᱾ ᱪᱚᱞᱚ ᱛᱚᱵᱮ ᱵᱚᱱ ᱧᱮᱞ ᱠᱟᱜ ᱜᱮ ᱱᱚᱣᱟ ᱡᱩᱜᱽ ᱡᱟᱢᱟᱱᱟ ᱵᱷᱤᱰᱤᱭᱳ ᱨᱮᱱᱟᱜ ᱱᱟᱥᱮ ᱡᱷᱟᱞᱟᱠ ᱛᱮᱫ᱾ ᱢᱳᱵᱟᱭᱤᱞ, ᱡᱩᱜᱽ ᱡᱟᱢᱟᱱᱟ ᱵᱚᱫᱚᱞᱮᱱᱟ, ᱡᱚᱛᱚ ᱜᱮ ᱞᱟᱹᱴᱩ ᱢᱳᱵᱟᱭᱤᱞ᱾ ᱛᱤᱧᱟᱝ, ᱛᱤᱧᱟᱝ, ᱠᱤᱨᱤᱧᱟᱹᱧ ᱢᱮ ᱤᱧ ᱦᱚᱸ ᱢᱟᱥᱮ ᱴᱩᱰᱩ ᱢᱳᱵᱟᱭᱤᱞ᱾ ᱡᱩᱜᱽ ᱡᱟᱢᱟᱱᱟ ᱵᱚᱫᱚᱞᱮᱱᱟ, ᱡᱚᱛᱚ ᱜᱮ ᱞᱟᱹᱴᱩ ᱢᱳᱵᱟᱭᱤᱞ᱾ ᱡᱩᱜᱽ ᱡᱟᱢᱟᱱᱟ ᱵᱚᱫᱚᱞᱮᱱᱟ, ᱡᱚᱛᱚ ᱜᱮ ᱞᱟᱹᱴᱩ ᱢᱳᱵᱟᱭᱤᱞ᱾ ᱛᱤᱧᱟᱝ, ᱛᱤᱧᱟᱝ, ᱠᱤᱨᱤᱧᱟᱹᱧ ᱢᱮ ᱤᱧ ᱦᱚᱸ ᱢᱟᱥᱮ ᱴᱩᱰᱩ ᱢᱳᱵᱟᱭᱤᱞ᱾ ᱫᱚᱥᱟᱨ ᱢᱤᱭᱩᱡᱤᱠ ᱵᱷᱤᱰᱤᱭᱳ ᱟᱯᱰᱮᱴ ᱫᱚ ᱦᱩᱭᱩᱜ ᱠᱟᱱᱟ ᱯᱚᱠᱮᱴ ᱯᱷᱟᱸᱠᱟ᱾ ᱱᱚᱣᱟ ᱨᱮᱫᱚ ᱥᱮᱨᱮᱧ ᱟᱠᱟᱫᱟ ᱠᱤᱱ ᱨᱟᱡᱤᱵ ᱵᱟᱥᱠᱮ, ᱢᱤᱭᱩᱡᱤᱠ ᱛᱟᱞᱟᱛᱮ ᱠᱤᱱ ᱜᱟᱜ ᱜᱟᱵᱟᱱ ᱟᱠᱟᱫᱟ ᱰᱤᱡᱮ ᱚᱵᱤᱱᱟᱥ, ᱟᱨ ᱡᱟᱦᱟᱸ ᱱᱚᱣᱟ ᱥᱮᱨᱮᱧ ᱠᱤᱱ ᱚᱞ ᱟᱠᱟᱫᱟ ᱩᱱᱠᱤᱱ ᱫᱚ ᱦᱩᱭᱩᱜ ᱠᱟᱱᱟ ᱨᱟᱡᱤᱵ ᱵᱟᱥᱠᱮ᱾ ᱱᱚᱣᱟ ᱵᱷᱤᱰᱤᱭᱳ ᱨᱮᱱᱟᱜ ᱥᱚᱢᱚᱥᱛᱚ ᱞᱮᱠᱟᱱ ᱠᱷᱚᱨᱪᱟ ᱠᱤᱱ ᱮᱢ ᱟᱠᱟᱫᱟ ᱢᱚᱫᱚᱱ ᱦᱟᱸᱥᱫᱟ᱾ ᱰᱤᱨᱮᱠᱴᱚᱨ ᱥᱟᱶᱛᱮ ᱮᱱᱮᱡ ᱠᱤᱱ ᱥᱟᱵ ᱥᱟᱯᱲᱟᱣ ᱟᱠᱟᱫᱟ ᱥᱩᱢᱚᱱᱛᱚ ᱢᱟᱨᱰᱤ᱾ ᱰᱮᱱᱥ ᱞᱮᱠᱟᱛᱮ ᱢᱮᱱᱟᱜ ᱟᱠᱟᱫ ᱠᱚᱣᱟ, ᱰᱮᱱᱥ ᱜᱨᱩᱯ ᱫᱚ ᱡᱟᱦᱟᱸ ᱫᱚ ᱧᱮᱞ ᱧᱟᱢᱮᱫ ᱠᱚᱣᱟ, ᱩᱱᱠᱩ ᱫᱚᱠᱚ ᱦᱩᱭᱩᱜ ᱠᱟᱱᱟ ᱯᱤ ᱵᱚᱭᱮᱡᱽ ᱰᱮᱱᱥ ᱠᱨᱤᱭᱩ᱾ ᱞᱤᱰ ᱨᱳᱞ ᱞᱮᱠᱟᱛᱮ ᱡᱟᱦᱟᱸ ᱫᱚ ᱦᱤᱨᱳ ᱦᱤᱨᱳᱭᱤᱱ ᱞᱮᱠᱟᱛᱮ ᱵᱚᱱ ᱧᱮᱞ ᱧᱟᱢᱮᱫ ᱠᱟᱱᱟ ᱮᱞᱤᱭᱟᱥ ᱥᱳᱱᱟᱞᱤ ᱦᱮᱢᱵᱨᱚᱢ᱾ ᱱᱚᱣᱟ ᱥᱮᱨᱮᱧ ᱫᱚ ᱯᱞᱮ ᱡᱤᱣᱤ ᱟᱲᱟᱝ ᱤᱭᱩᱴᱩᱵᱽ ᱪᱮᱱᱮᱞ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱮᱢ ᱟᱠᱟᱫᱼᱟ, ᱟᱨ ᱵᱟᱝᱠᱷᱟᱱ ᱮᱱᱠᱷᱟᱱ ᱪᱮᱛᱟᱱ ᱨᱮ ᱟᱭ ᱵᱟᱴᱚᱱ ᱢᱮᱱᱟᱜᱼᱟ, ᱚᱱᱟ ᱟᱭ ᱵᱟᱴᱚᱱ ᱨᱮ ᱠᱞᱤᱠ ᱠᱟᱛᱮ ᱱᱚᱣᱟ ᱵᱷᱤᱰᱤᱭᱳ ᱵᱚᱱ ᱪᱮᱠ ᱟᱣᱩᱴ ᱫᱟᱲᱮᱭᱟᱜᱼᱟ᱾ ᱪᱚᱞᱚ ᱛᱚᱵᱮ ᱵᱚᱱ ᱧᱮᱞ ᱟᱠᱟᱫ ᱜᱮ ᱱᱟᱥᱮ ᱯᱚᱠᱮᱴ ᱯᱷᱟᱸᱠᱟ ᱨᱮᱱᱟᱜ ᱱᱟᱥᱮ ᱵᱷᱤᱰᱤᱭᱳ ᱨᱮᱱᱟᱜ ᱡᱷᱟᱞᱟᱠ ᱛᱮᱱ ᱡᱮ ᱚᱠᱟ ᱞᱮᱠᱟ ᱠᱚ ᱜᱟᱜ ᱜᱟᱞᱟᱝ ᱠᱟᱛᱮ ᱠᱚ ᱥᱟᱯᱲᱟᱣ ᱟᱠᱟᱫᱟ᱾ ᱪᱚᱞᱚ ᱛᱚᱵᱮ ᱵᱚᱱ ᱧᱮᱞ ᱟᱠᱟᱫ ᱜᱮ᱾ ᱚᱲᱟᱜ ᱨᱮᱠᱚ ᱢᱤᱛᱟᱹᱧᱟ ᱪᱟᱹᱴᱩᱣᱟᱹ, ᱪᱟᱹᱴᱩᱣᱟᱹ, ᱢᱚᱱᱮ ᱛᱤᱧ ᱢᱮᱱᱟ ᱪᱮᱫ ᱤᱧ ᱠᱷᱟᱹᱴᱩᱣᱟᱹ᱾ ᱚᱲᱟᱜ ᱨᱮᱠᱚ ᱢᱤᱛᱟᱹᱧᱟ ᱪᱟᱹᱴᱩᱣᱟᱹ, ᱪᱟᱹᱴᱩᱣᱟᱹ, ᱯᱷᱟᱸᱠᱟ ᱪᱮᱫ ᱤᱧ ᱪᱤᱠᱟᱹᱭ, ᱯᱚᱠᱮᱴ ᱯᱷᱟᱸᱠᱟ ᱪᱮᱫ ᱤᱧ ᱪᱤᱠᱟᱹᱭ᱾ ᱫᱩᱞᱟᱹᱲᱤᱭᱟᱹ ᱦᱚᱸᱭ ᱡᱟᱢᱟᱭ ᱵᱟᱹᱜᱤᱭᱟᱫᱤᱧᱟ, ᱚᱱᱟ ᱛᱮᱜᱮ ᱦᱟᱺᱰᱤ ᱵᱟᱹᱴᱤ ᱨᱮᱧ ᱡᱚᱵᱮᱭᱟ ᱠᱟᱱᱟ᱾ ᱫᱩᱞᱟᱹᱲᱤᱭᱟᱹ ᱦᱚᱸᱭ ᱡᱟᱢᱟᱭ ᱵᱟᱹᱜᱤᱭᱟᱫᱤᱧᱟ᱾